ᱵᱚᱱ ᱵᱟᱰᱟᱭ ᱥᱚᱦᱨᱟᱭ ᱢᱟᱱᱟᱣ ᱵᱟᱨᱮᱛᱮ᱾ ᱱᱟᱣᱟ ᱵᱚᱪᱷᱚᱨ ᱨᱮᱭᱟᱜ ᱥᱚᱦᱨᱟᱭ ᱡᱚᱦᱟᱨ ᱟᱨ ᱥᱟᱶᱛᱮ ᱟᱯᱮ ᱥᱟᱱᱟᱢ ᱠᱚ ᱡᱚᱦᱟᱨ᱾ ᱥᱚᱦᱨᱟᱭ ᱯᱚᱨᱚᱵᱽ ᱱᱚᱝᱠᱟᱱ ᱯᱚᱨᱚᱵᱽ ᱠᱟᱱᱟ, ᱥᱚᱦᱨᱟᱭ ᱫᱤᱥᱟᱹᱛᱮ ᱚᱠᱚᱭ ᱵᱟᱭ ᱨᱟᱹᱥᱠᱟᱹᱜ ᱟᱨ ᱚᱠᱚᱭᱟᱜ ᱨᱟᱹᱥᱠᱟᱹᱛᱮ ᱦᱚᱲᱢᱚ ᱵᱟᱝ ᱨᱩᱢᱩᱡᱚᱜ ᱥᱮ ᱵᱟᱝ ᱮ ᱦᱤᱞᱟᱹᱜ᱾ ᱥᱚᱦᱨᱟᱭ ᱯᱚᱨᱚᱵᱽ ᱨᱮ ᱡᱚᱛᱚ ᱜᱮ, ᱥᱚᱦᱨᱟᱭ ᱯᱚᱨᱚᱵᱽ ᱜᱮ ᱱᱚᱝᱠᱟᱱᱟᱜ ᱯᱚᱨᱚᱵᱽ ᱠᱟᱱᱟ, ᱡᱚᱛᱚ ᱦᱚᱲ ᱜᱮ, ᱪᱮᱫ ᱠᱟᱹᱴᱤᱡ ᱠᱚ, ᱪᱮᱫ ᱵᱩᱲᱦᱤ ᱦᱟᱲᱟᱢ ᱠᱚ, ᱥᱚᱦᱨᱟᱭ ᱢᱟᱱᱟᱣ ᱨᱮ ᱱᱟ ᱡᱟᱹᱛᱤ ᱠᱮ ᱵᱚᱱᱫᱷᱚᱱ ᱱᱟ ᱫᱷᱚᱨᱢ ᱠᱤ ᱫᱤᱣᱟᱨ, ᱵᱟᱝ ᱫᱚ ᱡᱟᱹᱛᱤ ᱨᱮᱭᱟᱜ ᱵᱚᱱᱫᱷᱚᱱ ᱟᱨ ᱵᱟᱝ ᱫᱚ ᱫᱷᱚᱨᱚᱢ ᱨᱮᱭᱟᱜ ᱛᱮ ᱠᱟᱸᱛ ᱮᱥᱮᱫ ᱛᱮ ᱥᱚᱦᱨᱟᱭ ᱵᱟᱝ ᱢᱟᱱᱟᱜ᱾ ᱪᱮᱫᱟᱜ ᱵᱟᱢ ᱢᱮᱱᱟ? ᱧᱮᱞᱚᱜ ᱫᱚ ᱟᱛᱳ ᱨᱮ ᱮᱴᱟᱜ ᱡᱟᱹᱛᱤ ᱫᱷᱚᱨᱚᱢ ᱨᱮᱱ ᱦᱚᱸᱠᱚ ᱨᱟᱹᱥᱠᱟᱹᱜ ᱠᱟᱱᱟ᱾ ᱥᱚᱦᱨᱟᱭ ᱨᱮᱭᱟᱜ ᱨᱟᱹᱥᱠᱟᱹ ᱱᱤᱛ ᱧᱮᱞᱚᱜᱚᱜ ᱠᱟᱱᱟ᱾ ᱪᱮᱫ ᱟᱛᱳ, ᱪᱮᱫ ᱥᱚᱦᱚᱨ ᱵᱟᱡᱟᱨ ᱦᱟᱹᱵᱤᱡ ᱥᱚᱦᱨᱟᱭ ᱟᱹᱰᱤ ᱨᱟᱹᱥᱠᱟᱹ ᱥᱟᱞᱟᱜ ᱮᱱᱮᱡ ᱥᱮᱨᱮᱧ ᱟᱨ ᱫᱷᱩᱢᱫᱷᱟᱢ ᱛᱮ ᱢᱟᱱᱟᱜ ᱠᱟᱱᱟ᱾ ᱩᱱᱟᱹᱜ ᱜᱮ ᱥᱚᱦᱨᱟᱭ ᱯᱚᱨᱚᱵᱽ ᱨᱮᱭᱟᱜ ᱨᱟᱹᱥᱠᱟᱹ ᱛᱮ ᱨᱟᱹᱥᱠᱟᱹ ᱨᱮᱭᱟᱜ ᱥᱤᱢᱟᱹ ᱴᱷᱤᱠᱟᱹᱱᱟ ᱜᱮ ᱵᱟᱹᱱᱩᱜ ᱟᱹᱱᱤᱡ᱾ ᱠᱟᱹᱞᱤ ᱢᱮᱞᱟ ᱥᱟᱶᱛᱮ ᱥᱚᱦᱨᱟᱭ ᱵᱚᱞᱚᱜ ᱠᱟᱱᱟ, ᱚᱠᱟ ᱫᱚ ᱜᱚᱲᱟ ᱨᱮ ᱢᱟᱞᱡᱟᱞ ᱟᱜ ᱫᱮᱨᱮᱧ ᱨᱮ ᱥᱩᱱᱩᱢ ᱚᱡᱚᱜ ᱟᱨ ᱜᱚᱜᱚ ᱠᱚ ᱛᱷᱟᱹᱨᱤ ᱨᱮ ᱢᱟᱹᱞᱤ ᱡᱮᱨᱮᱫ ᱠᱟᱛᱮ ᱟᱨ ᱠᱚ ᱥᱟᱢᱜᱤᱨᱤ ᱛᱮᱠᱚ ᱪᱤᱢᱟᱹᱣᱲᱟ ᱮᱫ ᱠᱚᱣᱟ, ᱡᱮᱢᱚᱱ ᱫᱟᱱᱟᱛᱮ ᱥᱮ ᱥᱟᱱᱟᱢ ᱞᱮᱠᱟᱛᱮ ᱥᱚᱢᱨᱤᱫᱷᱤ ᱛᱟᱦᱮᱱ ᱛᱟᱞᱮ, ᱚᱠᱟ ᱫᱚ ᱱᱤᱛ ᱟᱛᱳ ᱨᱮ ᱧᱮᱞᱚᱜᱚᱜ ᱠᱟᱱᱟ᱾ ᱟᱨ ᱠᱟᱹᱞᱤ ᱢᱮᱞᱟ ᱴᱟᱺᱰᱤ ᱨᱮ ᱞᱟᱜᱽᱬᱮ ᱮᱱᱮᱡ ᱛᱟᱭᱚᱢ ᱢᱮᱞᱟ ᱴᱟᱺᱰᱤ ᱠᱷᱚᱱ ᱜᱮ ᱰᱟᱦᱟᱨ ᱛᱮ ᱨᱩᱣᱟᱹᱲᱚᱜ ᱨᱮ ᱥᱚᱦᱨᱟᱭ ᱠᱚ ᱮᱱᱮᱡ ᱦᱤᱡᱩᱜᱼᱟ ᱟᱛᱳ ᱛᱮ᱾ ᱱᱤᱭᱟᱹ ᱫᱤᱱ ᱠᱷᱚᱱ ᱜᱮ ᱠᱷᱟᱥ ᱠᱟᱛᱮ ᱠᱩᱲᱤ ᱠᱚᱲᱟ, ᱠᱩᱲᱤ ᱠᱚᱫᱚ ᱥᱚᱦᱨᱟᱭ ᱠᱚ ᱥᱮᱨᱮᱧᱟ ᱟᱨ ᱠᱚᱲᱟ ᱠᱚᱫᱚ ᱛᱤᱨᱭᱳ ᱠᱚ ᱚᱨᱚᱝᱟ ᱟᱨ ᱟᱛᱳ ᱨᱮ ᱛᱩᱢᱫᱟᱜ ᱴᱟᱢᱟᱠ ᱠᱚ ᱨᱩᱭᱟ᱾ ᱡᱟᱵ ᱛᱟᱠ ᱥᱚᱦᱨᱟᱭ ᱯᱚᱨᱚᱵᱽ ᱟᱹᱣᱨᱤ ᱢᱟᱱᱟᱣ ᱯᱟᱨᱚᱢᱚᱜ ᱦᱟᱹᱵᱤᱡ ᱠᱩᱲᱤ ᱫᱚ ᱯᱩᱠᱷᱨᱤ ᱜᱷᱟᱴ, ᱠᱩᱧ ᱜᱷᱟᱴ ᱟᱨ ᱰᱟᱹᱰᱤ ᱜᱷᱟᱴ ᱛᱮᱜᱮ ᱛᱮᱠᱮ ᱥᱚᱵᱚᱫ ᱨᱮ ᱥᱚᱦᱨᱟᱭ ᱵᱟᱵᱚᱛ ᱜᱮᱠᱚ ᱜᱟᱞᱢᱟᱨᱟᱣᱟ᱾ ᱠᱷᱮᱛ ᱵᱟᱹᱭᱦᱟᱹᱲ ᱨᱮ ᱦᱳᱲᱳ ᱤᱨ ᱜᱮᱫ ᱡᱚᱠᱷᱮᱡ ᱥᱮ ᱢᱤᱫ ᱴᱷᱮᱱ ᱚᱱᱠᱟᱱ ᱧᱟᱯᱟᱢ ᱢᱚᱦᱚᱞ ᱨᱮ ᱥᱚᱦᱨᱟᱭ ᱜᱮᱠᱚ ᱥᱮᱨᱮᱧᱟ ᱥᱮ ᱥᱚᱨᱦᱟᱭ ᱧᱩᱛᱩᱢ ᱛᱮ ᱡᱟᱦᱟᱱᱟᱜ ᱜᱮ ᱟᱢᱮᱢ ᱥᱮᱨᱮᱧᱟ, ᱩᱱ ᱡᱚᱠᱷᱚᱡ ᱪᱮᱫᱟᱜ ᱵᱟᱭ ᱦᱤᱞᱟᱹᱜᱼᱟ? ᱱᱚᱝᱠᱟ ᱨᱟᱹᱥᱠᱟᱹ ᱦᱚᱲ ᱥᱮ ᱱᱚᱝᱠᱟ ᱟᱵᱚᱣᱟᱜ ᱢᱮᱱᱟᱜᱼᱟ᱾ ᱱᱚᱣᱟ ᱞᱮᱠᱟᱱᱟᱜ ᱯᱚᱨᱚᱵᱽ ᱟᱵᱚᱣᱟᱜ ᱥᱚᱨᱦᱟᱭ, ᱥᱟᱱᱟᱢ ᱠᱷᱚᱡ ᱞᱟᱹᱴᱩ ᱯᱚᱨᱚᱵᱽ ᱱᱚᱣᱟ ᱥᱚᱨᱦᱟᱭ ᱯᱚᱨᱚᱵᱽ ᱠᱟᱱ ᱛᱟᱵᱚᱱᱟ᱾ ᱜᱚᱜᱚ ᱵᱟᱵᱟ ᱦᱚᱸ ᱟᱵᱚ ᱫᱚ ᱠᱩᱲᱤ ᱠᱚᱲᱟ ᱵᱚᱱ ᱮᱱᱮᱡ ᱵᱚᱱ ᱪᱟᱞᱟᱣ ᱦᱚᱪᱚ ᱟᱠᱚ ᱠᱟᱱᱟ᱾ ᱟᱫᱚ ᱟᱵᱚᱣᱟᱜ ᱧᱤᱫᱟᱹ ᱧᱩᱛ ᱠᱚ ᱮᱱᱮᱡ ᱨᱮ ᱩᱱᱠᱩ ᱞᱟᱹᱜᱤᱫ ᱧᱮᱞ ᱫᱮᱠᱷᱵᱷᱟᱞ ᱨᱮ ᱢᱮᱱᱟᱜ ᱠᱚᱣᱟ ᱡᱚᱜᱽ ᱢᱟᱹᱡᱷᱤ ᱭᱟ ᱜᱚᱰᱮᱛ᱾ ᱩᱱᱠᱩᱣᱟᱜ ᱫᱮᱠᱷ ᱨᱮᱠᱷ ᱨᱮᱠᱚ ᱮᱱᱮᱡ ᱠᱟᱱᱟ᱾ ᱟᱹᱰᱤ ᱨᱟᱹᱥᱠᱟᱹᱣᱟᱱ ᱥᱟᱞᱟᱜ ᱛᱮᱠᱚ ᱮᱱᱮᱡ ᱠᱟᱱ ᱛᱟᱵᱚᱱᱟ᱾ ᱥᱚᱨᱦᱟᱭ ᱟᱵᱚᱣᱟᱜ ᱢᱮᱱᱟᱜᱼᱟ ᱡᱮ ᱮᱦᱚᱵ ᱠᱷᱚᱡ ᱫᱤᱱ ᱦᱤᱞᱳᱜ ᱨᱮᱭᱟᱜ ᱯᱚᱨᱚᱵᱽ, ᱚᱱᱟ ᱡᱩᱫᱟᱹ ᱡᱩᱫᱟᱹ ᱥᱮᱨᱮᱧ ᱦᱮᱱᱟᱜᱼᱟ ᱛᱟᱵᱚᱱᱟ᱾ ᱢᱟ ᱟᱫᱚ ᱚᱱᱟ ᱵᱚᱱ ᱵᱟᱰᱟᱭᱟ᱾ ᱢᱟ ᱟᱫᱚ ᱱᱤᱛ ᱵᱚᱱ ᱧᱮᱞᱟ ᱡᱮ ᱟᱵᱚᱣᱟᱜ ᱥᱚᱨᱦᱟᱭ ᱩᱢ ᱠᱷᱚᱡ 5 ᱫᱤᱱ ᱨᱮᱭᱟᱜ ᱭᱟ 6 ᱫᱤᱱ ᱨᱮᱭᱟᱜ ᱠᱟᱱ ᱛᱟᱵᱚᱱᱟ᱾ ᱱᱚᱣᱟ ᱱᱤᱛ ᱵᱚᱱ ᱵᱟᱰᱟᱭᱟ᱾ ᱩᱢ ᱦᱩᱭᱱᱟ, ᱫᱚᱥᱟᱨ ᱫᱟᱠᱟ ᱦᱩᱭᱱᱟ, ᱠᱷᱩᱱᱴᱟᱹᱣ ᱦᱩᱭᱱᱟ, ᱡᱟᱞᱮ ᱦᱩᱭᱱᱟ, ᱦᱟᱹᱠᱩ ᱠᱟᱴᱠᱚᱢ, ᱟᱨ ᱢᱩᱪᱟᱹᱫ ᱨᱮ ᱢᱤᱫᱴᱟᱝ ᱥᱟᱠᱨᱟᱛ, ᱥᱚᱨᱦᱟᱭ ᱥᱟᱠᱨᱟᱛ ᱚᱠᱟ ᱫᱚᱵᱚᱱ ᱢᱮᱛᱟᱜ ᱠᱟᱱᱟ, ᱚᱠᱟ ᱫᱚ ᱱᱚᱣᱟ ᱫᱚ ᱥᱚᱨᱦᱟᱭ ᱥᱟᱠᱨᱟᱛ ᱫᱚ ᱟᱵᱚᱣᱟᱜ ᱫᱚ ᱠᱷᱟᱥ ᱠᱟᱛᱮ ᱫᱚ ᱚᱵᱚᱥᱥᱚ ᱫᱚ 5 ᱫᱤᱱ ᱨᱮᱭᱟᱜ ᱠᱟᱱᱟ᱾ ᱢᱮᱱᱠᱷᱟᱡ ᱥᱚᱨᱦᱟᱭ ᱛᱟᱞᱟ ᱨᱮᱭᱟᱜ ᱜᱷᱚᱴᱱᱟ ᱤᱭᱟᱹ ᱛᱮᱜᱮ ᱱᱚᱣᱟ ᱦᱚᱸ ᱢᱤᱫᱴᱟᱝ ᱠᱚ ᱡᱚᱲᱟᱣ ᱠᱟᱫᱟ ᱥᱟᱠᱨᱟᱛ᱾ ᱱᱤᱛ ᱫᱚ ᱩᱢ ᱫᱤᱱ ᱨᱮᱭᱟᱜ ᱵᱚᱱ ᱵᱟᱰᱟᱭᱟ᱾ ᱩᱢ ᱫᱤᱱ ᱫᱚ ᱟᱛᱳ ᱨᱮ ᱮᱛᱚᱦᱚᱵ ᱥᱚᱨᱦᱟᱭ ᱵᱚᱞᱚᱜ ᱫᱤᱱ ᱟᱹᱰᱤ ᱢᱟᱦᱟᱛᱛᱚ ᱫᱤᱱ ᱠᱟᱱᱟ᱾ ᱪᱮᱫᱟᱜ ᱡᱮ ᱱᱟᱣᱟ ᱵᱚᱪᱷᱚᱨ ᱨᱮᱭᱟᱜ ᱥᱚᱨᱦᱟᱭ ᱟᱛᱳ ᱛᱮᱵᱚᱱ ᱟᱛᱟᱝ ᱟᱫᱮᱨ ᱤᱫᱤᱭᱟ᱾ ᱱᱤᱛ ᱫᱤᱱ ᱫᱚ ᱟᱛᱳ ᱨᱮᱱ ᱥᱟᱱᱟᱢ ᱦᱚᱲ ᱜᱮ ᱩᱢ ᱥᱟᱯᱷᱟᱜ ᱠᱟᱱᱟ, ᱵᱟᱸᱫᱷ, ᱯᱩᱠᱷᱨᱤ, ᱜᱟᱰᱟ, ᱠᱩᱧ ᱫᱟᱜ ᱛᱮ᱾ ᱠᱩᱲᱤ ᱠᱚᱦᱚᱸ ᱠᱤᱪᱨᱤᱡ ᱥᱚᱵᱚᱫ ᱥᱟᱶᱛᱮ ᱠᱚ ᱩᱢ ᱥᱟᱯᱷᱟᱜ ᱠᱟᱱᱟ᱾ ᱟᱛᱳ ᱨᱮᱱ ᱞᱮᱠᱷᱟ ᱦᱚᱲ ᱱᱟᱭᱠᱮ ᱵᱟᱵᱟ ᱩᱢ ᱵᱟᱲᱟ ᱛᱟᱭᱚᱢ ᱠᱚᱲᱟ ᱠᱚ ᱥᱟᱶᱛᱮ ᱛᱩᱢᱫᱟᱜ ᱴᱟᱢᱟᱠ ᱟᱨ ᱪᱚᱰᱚᱨ ᱴᱩᱠᱩᱡ ᱦᱟᱺᱰᱤ ᱟᱨ ᱠᱚ ᱥᱟᱢᱜᱤᱨᱤ ᱟᱱᱛᱮ ᱜᱚᱴ ᱴᱟᱺᱰᱤ ᱛᱮ ᱯᱩᱡᱟᱹ ᱠᱚ ᱥᱮᱱᱚᱜ ᱠᱟᱱᱟ᱾ ᱚᱸᱰᱮ ᱯᱩᱡᱟᱹ ᱛᱟᱭᱚᱢ ᱚᱸᱰᱮ ᱠᱷᱚᱱ ᱟᱛᱳ ᱛᱮ ᱥᱚᱨᱦᱟᱭ ᱠᱚ ᱟᱫᱮᱨ ᱮᱫᱟ᱾ ᱱᱤᱭᱟᱹ ᱛᱟᱭᱚᱢ ᱟᱛᱳ ᱨᱮ ᱥᱚᱢᱚᱭ ᱥᱚᱢᱚᱭ ᱨᱮ ᱜᱟᱹᱭ ᱠᱚ ᱡᱟᱜᱟᱣᱮᱫ ᱠᱚᱣᱟ ᱟᱨ ᱰᱟᱱᱴᱟ ᱠᱚ ᱫᱚᱱᱟ᱾ ᱜᱚᱜᱚ ᱠᱚᱦᱚᱸ ᱱᱟᱣᱟ ᱦᱟᱴᱟᱜ ᱛᱷᱟᱹᱨᱤ ᱨᱮ ᱢᱟᱹᱞᱤ ᱡᱮᱨᱮᱫ ᱠᱟᱛᱮ ᱜᱟᱹᱭ ᱰᱟᱝᱨᱟ ᱜᱚᱲᱟ ᱨᱮ ᱥᱮᱱ ᱠᱟᱛᱮ ᱠᱚ ᱪᱤᱢᱟᱹᱲᱟᱭᱮᱫ ᱠᱚᱣᱟ᱾ ᱱᱤᱱ ᱫᱤᱱ ᱜᱮ ᱜᱟᱹᱭ ᱰᱟᱝᱨᱟ ᱠᱟᱰᱟᱣᱟᱜ ᱫᱮᱨᱮᱧ ᱨᱮ ᱥᱩᱱᱩᱢ ᱦᱚᱸᱵᱚᱱ ᱞᱟᱜᱟᱣ ᱟᱠᱚ ᱠᱟᱱᱟ᱾ ᱩᱱ ᱱᱤᱱ ᱫᱤᱱ ᱠᱚ ᱥᱮᱨᱮᱧᱟ, ᱛᱮᱦᱮᱧ ᱫᱚᱞᱮ ᱱᱩᱢ ᱠᱟᱱᱟ ᱛᱚᱲᱮ ᱦᱚᱲᱮ ᱯᱩᱠᱩᱨᱤ ᱨᱮ ᱵᱟᱵᱟ᱾ ᱛᱮᱦᱮᱧ ᱫᱚᱞᱮ ᱱᱩᱢ ᱠᱟᱱᱟ ᱛᱚᱲᱮ ᱞᱚᱲᱮ ᱯᱩᱠᱩᱨᱤ ᱨᱮ ᱵᱟᱵᱟ᱾ ᱜᱟᱯᱟ ᱫᱚᱞᱮ ᱵᱚᱸᱜᱟ ᱛᱟᱨᱟ ᱦᱟᱨᱟ ᱪᱟᱛᱚᱢ ᱱᱚᱲᱟ ᱨᱮ᱾ ᱱᱚᱣᱟ ᱥᱮᱨᱮᱧ ᱜᱮ ᱱᱤᱛ ᱵᱟᱱᱟᱢ ᱥᱚᱸᱜᱮᱧ ᱥᱮᱨᱮᱧ ᱟᱸᱡᱚᱢ ᱟᱵᱚᱱᱟ᱾ ᱱᱚᱣᱟ ᱥᱮᱨᱮᱧ ᱫᱚ ᱟᱹᱰᱤ ᱥᱮᱫᱟᱭ ᱨᱮᱭᱟᱜ ᱥᱮᱨᱮᱧ ᱠᱟᱱᱟ᱾ ᱵᱟᱱᱟᱢ ᱥᱚᱸᱜᱮ ᱛᱮ ᱪᱮᱫ ᱞᱮᱠᱟ ᱵᱟᱱᱟᱢᱚᱜ ᱠᱟᱱᱟ ᱟᱨ ᱥᱮᱨᱮᱧᱚᱜ ᱠᱟᱱᱟ᱾ ᱜᱟᱯᱟ ᱫᱚᱞᱮ ᱵᱚᱸᱜᱟ ᱦᱟᱨᱟ ᱪᱟᱛᱚᱢ ᱨᱮ ᱵᱟᱵᱟ᱾ ᱵᱚᱸᱜᱟᱜ ᱫᱤᱱ, ᱫᱟᱠᱟᱭ ᱫᱤᱱ, ᱫᱚᱥᱟᱨ ᱦᱤᱞᱳᱜ, ᱮᱱ ᱦᱤᱞᱳᱜ ᱨᱮᱭᱟᱜ ᱵᱚᱱ ᱥᱮᱨᱮᱧ ᱟᱠᱚ ᱪᱮᱫ ᱞᱮᱠᱟ, ᱚᱱᱟ ᱞᱟᱹᱭ ᱟᱸᱡᱚᱢ ᱟᱵᱚᱱᱟ᱾ ᱦᱚᱞᱟ ᱫᱚᱞᱮ ᱱᱩᱢ ᱠᱮᱫᱟ ᱛᱚᱲᱮ ᱞᱚᱲᱮ ᱯᱩᱠᱩᱨᱤ ᱨᱮ ᱵᱟᱵᱟ᱾ ᱦᱚᱞᱟ ᱫᱚᱞᱮ ᱱᱩᱢ ᱠᱮᱫᱟ ᱛᱚᱲᱮ ᱞᱚᱲᱮ ᱯᱩᱠᱩᱨᱤ ᱨᱮ ᱵᱟᱵᱟ᱾ ᱛᱮᱦᱮᱧ ᱫᱚᱞᱮ ᱵᱚᱸᱜᱟ ᱛᱟᱨᱟ ᱦᱟᱨᱟ ᱪᱟᱛᱚᱢ ᱱᱚᱲᱟ ᱨᱮ᱾ ᱟᱨ ᱱᱤᱛᱚᱜ ᱫᱚ ᱟᱪᱪᱷᱟ ᱥᱮᱨᱮᱧ ᱥᱟᱶᱛᱮ ᱛᱮᱦᱮᱧ ᱫᱚᱞᱮ ᱵᱚᱸᱜᱟ ᱛᱟᱨᱟ ᱦᱟᱨᱟ ᱪᱟᱛᱚᱢ᱾ ᱚ ᱵᱟᱵᱟ, ᱛᱮᱦᱮᱧ ᱫᱚᱞᱮ ᱵᱚᱸᱜᱟ ᱛᱟᱨᱟ ᱦᱟᱨᱟ ᱪᱟᱛᱚᱢ ᱱᱚᱲᱟ ᱨᱮ᱾ ᱚ ᱵᱟᱵᱟ᱾ ᱱᱤᱱ ᱫᱤᱱ ᱦᱤᱞᱳᱜ ᱫᱚ ᱟᱨ ᱦᱚᱯᱚᱱ ᱮᱨᱟ, ᱫᱤᱫᱤ ᱛᱮᱧᱟᱝ ᱟᱨ ᱱᱟᱱᱟ ᱠᱩᱢᱟᱹᱝ ᱮᱱ ᱦᱤᱞᱳᱜ ᱯᱮᱲᱟ ᱵᱚᱱ ᱢᱟᱸᱜᱟᱣᱮᱫ ᱠᱚᱣᱟ ᱥᱚᱨᱦᱟᱭ ᱡᱚᱢ ᱧᱩᱛᱩᱢ ᱛᱮ᱾ ᱟᱨ ᱠᱚ ᱥᱮᱨᱮᱧᱟ, ᱟᱭᱢᱟ ᱞᱮᱠᱟ ᱠᱚ ᱥᱮᱨᱮᱧᱟ ᱛᱮᱦᱮᱧ ᱫᱚ᱾ ᱱᱤᱛᱚᱜ ᱫᱚ ᱠᱷᱩᱱᱴᱟᱹᱣ ᱦᱤᱞᱳᱜ ᱪᱮᱫ ᱞᱮᱠᱟ ᱠᱚ ᱠᱚᱲᱟ ᱥᱮ ᱠᱩᱲᱤ ᱪᱮᱫ ᱠᱚ ᱥᱮᱨᱮᱧ ᱮᱫᱟ᱾ ᱠᱩᱲᱤ ᱫᱚ ᱟᱡ ᱫᱟᱫᱟᱭ ᱢᱮᱛᱟᱭ ᱠᱟᱱᱟ, "ᱜᱟᱰᱟ ᱫᱟᱫᱟ ᱞᱟᱭ ᱢᱮ, ᱠᱷᱩᱱᱴᱤ ᱫᱟᱫᱟ ᱵᱤᱫ ᱢᱮ᱾" ᱱᱚᱣᱟ ᱫᱚ ᱠᱷᱩᱱᱴᱟᱹᱣ ᱵᱟᱨᱮᱛᱮ, ᱰᱟᱝᱨᱟ ᱠᱷᱩᱱᱴᱟᱹᱣ ᱵᱟᱨᱮ ᱨᱮᱭᱟᱜ ᱮ ᱞᱟᱹᱭᱮᱫᱟ᱾ ᱟᱫᱚ ᱯᱩᱨᱟᱹ ᱵᱟᱹᱧ ᱥᱮᱨᱮᱧ ᱨᱮᱦᱚᱸ ᱱᱟᱥᱮᱱᱟᱜ ᱮᱱᱦᱚᱸ ᱱᱟᱥᱮᱱᱟᱜ ᱤᱧ ᱞᱟᱹᱭ ᱟᱵᱚᱱᱟ᱾ ᱠᱟᱰᱟ ᱪᱟᱦᱮ ᱫᱚ ᱟᱵᱚ ᱫᱚ ᱠᱷᱟᱥ ᱠᱟᱛᱮ ᱵᱚᱱ ᱢᱮᱱᱫᱟ ᱰᱟᱝᱨᱟ ᱠᱷᱩᱱᱴᱟᱹᱣ, ᱩᱱᱠᱩ ᱵᱚᱱ ᱠᱷᱩᱱᱴᱟᱹᱣ ᱠᱚᱣᱟ, ᱟᱵᱚᱱ ᱪᱟᱨᱦᱟᱣ ᱠᱚᱣᱟ᱾ ᱟᱹᱰᱤ ᱥᱚᱢᱵᱚᱱᱫᱷ ᱟᱵᱚᱣᱟᱜ ᱢᱮᱱᱟᱜᱼᱟ᱾ ᱡᱟᱞᱮ ᱫᱤᱱ ᱪᱮᱫ ᱞᱮᱠᱟ ᱠᱚ ᱥᱮᱨᱮᱧᱟ? ᱟᱨ ᱡᱟᱞᱮ ᱫᱤᱱ ᱫᱚ ᱚᱲᱟᱜ ᱚᱲᱟᱜ ᱠᱚ ᱪᱟᱞᱟᱜᱼᱟ, ᱫᱚᱡᱟ ᱢᱚᱡᱟ, ᱚᱠᱚᱭ ᱠᱩᱥᱤᱭᱮᱱ ᱠᱷᱟᱡ ᱫᱚ ᱟᱫᱟᱱᱟᱜ ᱫᱚᱦᱚ ᱠᱟᱜ ᱠᱷᱟᱡ ᱫᱚ ᱚᱱᱟ ᱦᱚᱸ ᱠᱚ ᱮᱢᱚᱜ ᱜᱮᱭᱟ᱾ ᱠᱷᱟᱹᱡᱟᱹᱲᱤ ᱛᱟᱵᱮᱱ ᱚᱠᱟ ᱫᱚᱠᱚ ᱮᱢᱚᱜ ᱜᱮᱭᱟ᱾ ᱟᱫᱚ ᱱᱚᱣᱟ ᱫᱚ ᱡᱟᱞᱮ ᱫᱤᱱ ᱨᱮᱭᱟᱜ ᱠᱟᱱᱟ, ᱡᱟᱞᱮᱭᱟᱠᱚ᱾ ᱟᱫᱚ ᱢᱟ ᱟᱫᱚ ᱱᱤᱛ ᱟᱨᱦᱚᱸ ᱵᱚᱱ ᱟᱸᱡᱚᱢᱟ ᱥᱮᱨᱮᱧ ᱥᱟᱶᱛᱮ ᱵᱟᱱᱟᱢ᱾ ᱛᱮᱦᱮᱧ ᱫᱚᱠᱚ ᱥᱮᱨᱮᱧᱟ, ᱠᱷᱩᱱᱴᱤ ᱫᱟᱫᱟ ᱛᱳᱫ ᱢᱮ ᱥᱮ ᱜᱟᱰᱟ ᱫᱟᱫᱟ ᱵᱷᱟᱛᱟ ᱢᱮ, ᱫᱤᱥᱚᱢᱯᱟᱹᱛᱤ ᱨᱟᱡᱽ ᱫᱟᱫᱟᱭ ᱫᱟᱨᱟᱭ ᱠᱟᱱ, ᱦᱟᱹᱛᱤ ᱫᱟᱫᱟᱭ ᱠᱷᱟᱹᱲᱤ ᱜᱩᱡᱩᱜ ᱠᱟᱱ᱾ ᱠᱷᱩᱱᱴᱤ ᱫᱟᱫᱟ ᱛᱳᱫ ᱢᱮᱥᱮ ᱜᱟᱰᱟ ᱫᱟᱫᱟ ᱵᱷᱟᱛᱟ᱾ ᱠᱷᱩᱱᱴᱤ ᱫᱟᱫᱟ ᱛᱳᱫ ᱢᱮᱥᱮ ᱜᱟᱰᱟ ᱫᱟᱫᱟ ᱵᱷᱟᱛᱟ᱾ ᱫᱤᱥᱚᱢᱯᱟᱹᱛᱤ ᱨᱟᱡᱽ ᱫᱟᱫᱟᱭ ᱫᱟᱨᱟᱭ ᱠᱟᱱ, ᱦᱟᱹᱛᱤ ᱫᱟᱫᱟᱭ ᱠᱷᱟᱹᱲᱤ ᱜᱩᱡᱩᱜ ᱠᱟᱱ᱾ ᱟᱫᱚ ᱱᱚᱣᱟ ᱫᱚ ᱱᱤᱛᱚᱜ ᱫᱚ ᱥᱮᱨᱮᱧ ᱵᱟᱱᱟᱢ ᱥᱟᱶᱛᱮ ᱵᱚᱱ ᱟᱸᱡᱚᱢᱟ᱾ ᱵᱚᱞᱮ ᱠᱷᱩᱱᱴᱤ ᱛᱳᱫ ᱢᱮ ᱟᱨ ᱜᱟᱰᱟ ᱫᱚ ᱵᱷᱟᱛᱟ ᱢᱮ᱾ ᱛᱮᱦᱮᱧ ᱫᱚ ᱫᱤᱥᱚᱢᱯᱟᱹᱛᱤ ᱨᱟᱡᱽ ᱮ ᱦᱤᱡᱩᱜ ᱠᱟᱱᱟ, ᱨᱟᱡᱟ, ᱟᱨ ᱤᱱᱟᱹ ᱠᱟᱛᱮ ᱫᱚ ᱱᱚᱰᱮ ᱜᱮ ᱱᱚᱰᱮᱱᱟᱜ ᱫᱚ ᱱᱤᱭᱟᱹ ᱠᱚ ᱥᱮᱨᱮᱧᱟ᱾ ᱟᱨ ᱤᱱᱟᱹ ᱠᱟᱛᱮ ᱡᱟᱞᱮ ᱫᱤᱱ ᱨᱮᱭᱟᱜ ᱢᱤᱫᱴᱟᱝ ᱟᱨᱦᱚᱸ ᱥᱮᱨᱮᱧ, ᱟᱹᱰᱤ ᱥᱮᱫᱟᱭ ᱥᱮᱨᱮᱧ ᱠᱟᱱ ᱜᱮᱭᱟ ᱱᱚᱣᱟ ᱫᱚ᱾ ᱛᱤ ᱵᱟᱝᱛᱮᱢ ᱥᱟᱵᱮᱭᱟ, ᱡᱟᱸᱜᱟ ᱵᱟᱝᱛᱮᱢ ᱥᱟᱵᱮ, ᱦᱟᱹᱛᱤ ᱞᱮᱠᱟᱱ ᱯᱟᱨᱟᱢ ᱱᱟ ᱵᱟᱭ ᱨᱩᱣᱟᱹᱲᱟ᱾ ᱟᱪᱪᱷᱟ, ᱱᱤᱛᱚᱜ ᱫᱚ ᱥᱮᱨᱮᱧ ᱟᱛᱮ ᱵᱟᱱᱟᱢ ᱵᱚᱱ ᱟᱸᱡᱚᱢᱟ᱾ ᱛᱤ ᱵᱟᱝᱛᱮᱢ ᱥᱟᱵᱮᱭᱟ, ᱡᱟᱸᱜᱟ ᱛᱮᱢ ᱥᱟᱵᱮᱭᱟ, ᱦᱟᱹᱛᱤ ᱞᱮᱠᱟᱱ ᱯᱟᱨᱟᱢ ᱛᱮ ᱱᱟ ᱵᱟᱭ ᱨᱩᱣᱟᱹᱲᱟ᱾ ᱟᱫᱚᱭᱱᱟ ᱦᱟᱹᱛᱤ ᱞᱮᱠᱟᱱ ᱯᱟᱨᱟᱢ ᱛᱮ ᱱᱟ ᱨᱩᱣᱟᱹᱲᱟ᱾ ᱩᱱᱟᱹᱜ ᱞᱟᱹᱴᱩ ᱯᱚᱨᱚᱵᱽ, ᱦᱟᱹᱛᱤ ᱞᱮᱠᱟᱱ ᱯᱚᱨᱚᱵᱽ ᱠᱟᱱᱟᱭ᱾ ᱩᱱᱤ ᱫᱚ ᱟᱭᱟᱜ ᱱᱚᱰᱮ ᱛᱤᱱᱟᱹᱜ ᱦᱟᱹᱵᱤᱡ ᱛᱟᱦᱮᱸ ᱨᱮᱭᱟᱜ ᱛᱟᱦᱮᱸ ᱠᱟᱱ ᱛᱟᱭᱟ, ᱱᱤᱛᱚᱜ ᱫᱚ ᱪᱟᱞᱟᱜ ᱜᱮᱭᱟ᱾ ᱩᱱᱤ ᱫᱚ ᱪᱟᱦᱮ ᱫᱚ ᱛᱤᱨᱮᱢ ᱥᱟᱵ ᱠᱟᱛᱮᱢ ᱚᱨᱮ, ᱭᱟ ᱡᱟᱸᱜᱟ ᱵᱟᱝᱛᱮᱢ ᱟᱢᱮᱢ ᱚᱨᱮ, ᱩᱱᱤ ᱫᱚ ᱵᱟᱭ ᱨᱩᱣᱟᱹᱲᱟ, ᱪᱟᱞᱟᱜᱼᱟᱭ᱾ ᱢᱟ ᱟᱫᱚ ᱛᱮᱦᱮᱧ ᱫᱚ ᱱᱚᱰᱮᱱᱟᱜ ᱵᱚᱱ ᱟᱸᱡᱚᱢ ᱠᱮᱫᱟ᱾ ᱟᱨ ᱤᱱᱟᱹ ᱠᱟᱛᱮ ᱦᱤᱡᱩᱜ ᱠᱟᱱᱟ ᱦᱟᱹᱠᱩ ᱠᱟᱴᱠᱚᱢ᱾ ᱦᱟᱹᱠᱩ ᱠᱟᱴᱠᱚᱢ ᱫᱚ ᱦᱟᱹᱠᱩ ᱥᱮᱸᱫᱽᱨᱟ ᱫᱤᱱ ᱠᱟᱱ ᱛᱟᱵᱚᱱᱟ, ᱦᱟᱹᱠᱩ ᱡᱚᱢ ᱫᱤᱱ ᱠᱟᱱ ᱛᱟᱵᱚᱱᱟ᱾ ᱚᱱᱟ ᱤᱭᱟᱹᱛᱮ ᱟᱹᱰᱤ ᱡᱟᱹᱨᱩᱲ ᱜᱮᱭᱟ ᱦᱟᱹᱠᱩ ᱡᱚᱢ ᱮᱱ ᱦᱤᱞᱳᱜ ᱫᱚ᱾ ᱚᱱᱟᱛᱮ ᱥᱮᱸᱫᱽᱨᱟ ᱵᱚᱱ ᱪᱟᱞᱟᱜᱼᱟ ᱟᱨ ᱵᱟᱸᱫᱷ ᱯᱩᱠᱷᱨᱤ ᱜᱟᱹᱰᱭᱟᱹ ᱠᱷᱚᱡ ᱵᱚᱱ ᱜᱚᱡ ᱟᱹᱜᱩ ᱠᱚᱣᱟ᱾ ᱥᱮᱸᱫᱽᱨᱟ ᱠᱟᱛᱮ ᱵᱚᱱ ᱜᱚᱡ ᱟᱹᱜᱩ ᱠᱚᱣᱟ ᱟᱨ ᱩᱱᱠᱩ ᱜᱮ ᱵᱮᱥ ᱛᱮᱵᱚᱱ ᱤᱥᱤᱱ ᱠᱚᱣᱟ, ᱩᱱᱠᱩ ᱜᱮ ᱟᱨ ᱩᱱᱠᱩ ᱥᱚᱸᱜᱮ ᱵᱚᱱ ᱡᱚᱢ ᱧᱩᱭᱟ᱾ ᱱᱚᱰᱮ ᱫᱚ ᱦᱟᱹᱠᱩ ᱠᱟᱴᱠᱚᱢ ᱨᱮ ᱫᱚ ᱱᱚᱰᱮ ᱜᱮ ᱪᱟᱵᱟᱜ ᱠᱟᱱᱟ᱾ ᱱᱤᱛ ᱫᱚ ᱢᱩᱪᱟᱹᱫ ᱨᱮᱭᱟᱜ ᱵᱚᱱ ᱟᱸᱡᱚᱢᱟ, ᱚᱠᱟ ᱫᱚ ᱥᱚᱨᱦᱟᱭ ᱵᱷᱤᱛᱨᱤ ᱨᱮᱭᱟᱜ ᱜᱮ ᱜᱷᱚᱴᱱᱟ ᱦᱩᱭ ᱞᱮᱱᱟ᱾ ᱨᱟᱡᱟ ᱨᱟᱱᱤ ᱟᱹᱠᱤᱱᱟᱜ ᱞᱟᱹᱭ ᱠᱟᱛᱮ ᱜᱮ ᱨᱟᱱᱤ ᱜᱚᱡ ᱦᱚᱪᱚ ᱞᱮᱱᱟ᱾ ᱟᱫᱚ ᱚᱱᱟ ᱨᱮᱭᱟᱜ ᱜᱮ ᱵᱮᱡᱷᱟ ᱛᱩᱧ ᱴᱟᱺᱰᱤ ᱨᱮ᱾ ᱥᱟᱠᱨᱟᱛ ᱦᱤᱞᱳᱜ ᱟᱵᱚ ᱫᱚ ᱢᱤᱫᱴᱟᱝ ᱠᱷᱩᱱᱴᱤ, ᱩᱱᱤ ᱧᱩᱛᱩᱢ ᱛᱮᱜᱮ ᱩᱱᱤ ᱫᱚᱵᱚᱱ ᱵᱤᱫ ᱮᱫᱟ ᱠᱷᱩᱱᱴᱤ, ᱟᱨ ᱵᱚᱱ ᱛᱩᱧ ᱮᱫᱟ᱾ ᱟᱨ ᱩᱱᱤ ᱫᱚᱵᱚᱱ ᱛᱩᱧ ᱡᱚᱥᱮᱭᱟ, ᱛᱚᱵᱮ ᱟᱹᱱᱤᱡ ᱜᱮ ᱟᱵᱚ ᱫᱚᱵᱚᱱ ᱪᱟᱵᱟᱭᱮᱫᱟ᱾ ᱟᱵᱚ ᱫᱚ ᱥᱚᱨᱦᱟᱭ ᱥᱟᱠᱨᱟᱛ ᱤᱱ ᱦᱤᱞᱳᱜ ᱜᱮ ᱪᱟᱵᱟᱜ ᱠᱟᱱᱟ᱾ ᱢᱟ ᱟᱫᱚ ᱛᱮᱦᱮᱧ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱥᱚᱨᱦᱟᱭ ᱵᱟᱨᱮᱛᱮ ᱪᱮᱫ ᱞᱮᱠᱟ ᱵᱚᱱ ᱢᱟᱱᱟᱣ ᱵᱟᱲᱟ ᱠᱮᱫᱟ, ᱪᱮᱫ ᱞᱮᱠᱟ ᱵᱚᱱ ᱧᱮᱞ ᱵᱟᱲᱟ ᱠᱮᱫᱟ, ᱡᱩᱫᱤ ᱵᱚᱱ ᱠᱩᱥᱤᱭᱟᱜ ᱠᱟᱱ ᱠᱷᱟᱡ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱟᱨᱦᱚᱸ ᱱᱚᱝᱠᱟ ᱜᱮ ᱟᱨᱦᱚᱸ ᱥᱚᱨᱦᱟᱭ ᱨᱮᱭᱟᱜ ᱥᱮᱨᱮᱧ ᱫᱚ ᱟᱹᱣᱨᱤ ᱪᱟᱵᱟᱜᱼᱟ᱾ ᱟᱨ ᱱᱤᱛᱚᱜ ᱢᱟ ᱥᱟᱱᱟᱢ ᱦᱚᱲ ᱜᱮ ᱱᱤᱛᱚᱜ ᱟᱵᱚ ᱱᱟᱣᱟ ᱵᱚᱪᱷᱚᱨ ᱨᱮᱭᱟᱜ ᱥᱚᱨᱦᱟᱭ ᱟᱵᱚ ᱵᱚᱱ ᱪᱮᱨᱮᱡ ᱫᱟᱨᱟᱢ ᱮᱫᱟ᱾ ᱢᱟ ᱟᱫᱚ ᱱᱚᱣᱟ ᱥᱟᱶᱛᱮ ᱟᱯᱮ ᱢᱩᱪᱟᱹᱫ ᱡᱚᱦᱟᱨᱤᱧ ᱡᱚᱦᱟᱨ ᱯᱮ ᱠᱟᱱᱟ᱾ ᱟᱜᱽᱞᱤ ᱵᱷᱤᱰᱤᱭᱳ ᱞᱟᱹᱜᱤᱫ ᱟᱨᱦᱚᱸ ᱱᱚᱝᱠᱟ ᱜᱮ, ᱱᱚᱝᱠᱟᱱᱟᱜ ᱜᱮ ᱟᱨᱦᱚᱸ ᱥᱮᱨᱮᱧ ᱥᱮ ᱱᱚᱣᱟ ᱵᱟᱨᱮᱛᱮ ᱟᱨᱦᱚᱸ ᱡᱟᱦᱟᱱᱟᱜ ᱞᱟᱹᱭ ᱠᱟᱛᱮ ᱵᱷᱤᱰᱤᱭᱳ ᱵᱮᱱᱟᱣ ᱠᱟᱛᱮ ᱩᱫᱩᱜ ᱟᱵᱚᱱᱟ᱾ ᱢᱟ ᱢᱩᱪᱟᱹᱫ ᱡᱚᱦᱟᱨ᱾